ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱨᱟᱦᱟ ᱟᱲᱟᱝ ᱟᱹᱨᱩ ᱥᱮ ᱥᱚᱨᱚᱫᱷᱚᱱᱤ ᱯᱚᱨᱤᱵᱚᱨᱛᱚᱱ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱨᱟᱦᱟ ᱟᱲᱟᱝ ᱟᱹᱨᱩ ᱥᱮ ᱥᱚᱨᱚᱫᱷᱚᱱᱤ ᱯᱚᱨᱤᱵᱚᱨᱛᱚᱱ ᱫᱚ ᱚᱠᱟ ᱞᱮᱠᱟᱨᱮ ᱦᱩᱭᱩᱜᱼᱟ ᱥᱮ ᱛᱤᱱᱟᱹᱜ ᱞᱮᱠᱟᱛᱮ ᱦᱩᱭᱩᱜᱼᱟ? ᱛᱮᱞᱟ, ᱥᱚᱨᱚᱵᱷᱩᱠᱛᱤ ᱵᱟ ᱵᱤᱯᱨᱚᱠᱚᱨᱥᱚ᱾ ᱵᱟᱱᱟᱨ ᱠᱮᱪᱮᱫ ᱟᱲᱟᱝ ᱛᱟᱞᱟᱨᱮ ᱨᱟᱦᱟ ᱟᱲᱟᱝ ᱵᱟᱹᱭᱥᱟᱹᱣ ᱜᱮ ᱥᱚᱨᱚᱵᱷᱩᱠᱛᱤ ᱥᱮ ᱵᱤᱯᱨᱚᱠᱚᱨᱥᱚ ᱠᱚ ᱢᱮᱛᱟᱜ ᱠᱟᱱᱟ᱾ ᱡᱮᱞᱮᱠᱟ ᱫᱷᱚᱨᱚᱢ ᱥᱚᱢᱟᱱ ᱫᱷᱚ ᱡᱩᱠᱛᱚ ᱚ ᱡᱩᱠᱛᱚ ᱨᱚ ᱡᱩᱠᱛᱚ ᱢᱚ᱾ ᱱᱚᱰᱮ ᱨᱚ ᱟᱨ ᱢᱚ ᱛᱟᱞᱟᱨᱮ ᱚ ᱨᱟᱦᱟ ᱟᱲᱟᱝ ᱵᱟᱹᱭᱥᱟᱹᱣ ᱠᱟᱛᱮ ᱫᱷᱚᱨᱚᱢ ᱦᱩᱭ ᱟᱠᱟᱱᱟ᱾ ᱫᱷᱚᱨᱚᱢ ᱥᱚᱢᱟᱱ ᱫᱷᱚ ᱡᱩᱠᱛᱚ ᱚ ᱡᱩᱠᱛᱚ ᱨᱚ ᱡᱩᱠᱛᱚ ᱚ ᱡᱩᱠᱛᱚ ᱢᱚ᱾ ᱫᱚᱥᱟᱨᱟᱜ ᱫᱚ ᱥᱚᱨᱟᱜᱚᱢ᱾ ᱩᱪᱪᱟᱨᱚᱱ ᱥᱚᱦᱞᱮ ᱞᱟᱹᱜᱤᱫ ᱛᱮ ᱟᱹᱲᱟᱹ ᱨᱮᱱᱟᱜ ᱯᱟᱹᱭᱞᱟᱹ ᱨᱮ, ᱛᱟᱞᱟ ᱨᱮ ᱵᱟᱝᱠᱷᱟᱱ ᱢᱩᱪᱟᱹᱫ ᱨᱮ ᱨᱟᱦᱟ ᱟᱲᱟᱝ ᱵᱟᱹᱭᱥᱟᱹᱣ ᱞᱮᱱᱠᱷᱟᱱ ᱚᱱᱟ ᱫᱚ ᱥᱚᱨᱟᱜᱚᱢ ᱦᱩᱭᱩᱜᱼᱟ, ᱡᱮᱞᱮᱠᱟ ᱪᱟᱹᱠᱨᱤ ᱠᱷᱚᱱ ᱪᱟᱹᱠᱩᱨᱤ᱾ ᱥᱚᱨᱞᱳᱯ᱾ ᱩᱪᱪᱟᱨᱚᱱ ᱡᱚᱠᱷᱮᱡ ᱟᱹᱲᱟᱹ ᱨᱮᱱᱟᱜ ᱢᱤᱫ ᱵᱟᱨ ᱨᱟᱦᱟ ᱟᱲᱟᱝ ᱟᱫ ᱦᱚᱪᱚ ᱞᱮᱱᱠᱷᱟᱱ ᱚᱱᱟ ᱫᱚ ᱥᱚᱨᱚᱞᱳᱯ ᱠᱚ ᱢᱮᱛᱟᱜ ᱠᱟᱱᱟ, ᱡᱮᱞᱮᱠᱟ ᱡᱟᱱᱟᱞᱟ ᱠᱷᱚᱱ ᱡᱟᱱᱞᱟ, ᱱᱟᱛᱤᱱᱤ ᱠᱷᱚᱱ ᱱᱟᱛᱱᱤ, ᱚᱯᱤᱱᱤᱦᱤᱛᱤ ᱥᱮ ᱚᱯᱤᱱᱤᱦᱤᱛᱚ᱾ ᱟᱹᱲᱟᱹ ᱨᱮ ᱢᱮᱱᱟᱜ ᱠᱮᱪᱮᱫ ᱟᱲᱟᱝ ᱥᱟᱶ ᱥᱮᱞᱮᱫ ᱨᱚᱥᱚ ᱤ ᱵᱟᱝᱠᱷᱟᱱ ᱨᱚᱥᱚ ᱩ ᱩᱪᱪᱟᱨᱚᱱ ᱡᱚᱠᱷᱮᱡ ᱟᱯᱱᱟᱨ ᱴᱷᱟᱶ ᱨᱮ ᱵᱟᱝ ᱩᱪᱪᱟᱨᱚᱱ ᱠᱟᱛᱮ ᱞᱟᱦᱟᱨᱮ ᱩᱪᱪᱟᱨᱚᱱᱚᱜᱼᱟ, ᱱᱚᱣᱟ ᱜᱮ ᱚᱯᱤᱱᱤᱦᱤᱛᱤ ᱠᱚ ᱢᱮᱛᱟᱜ ᱠᱟᱱᱟ᱾ ᱡᱮᱞᱮᱠᱟ ᱟᱡᱤ ᱠᱷᱚᱱ ᱟᱭᱤᱡ, ᱪᱚᱞᱤᱭᱟ ᱠᱷᱚᱱ ᱪᱚᱭᱞᱟ᱾ ᱚᱵᱷᱤᱥᱨᱩᱛᱤ᱾ ᱚᱯᱤᱱᱤᱦᱤᱛᱤ ᱨᱮᱱᱟᱜ ᱨᱚᱥᱚ ᱤ ᱵᱟᱝᱠᱷᱟᱱ ᱨᱚᱥᱚ ᱩ ᱞᱟᱦᱟ ᱨᱮᱱᱟᱜ ᱨᱟᱦᱟ ᱟᱲᱟᱝ ᱥᱟᱶ ᱢᱤᱫ ᱞᱮᱠᱟ ᱥᱮᱞᱮᱫ ᱞᱮᱱᱠᱷᱟᱱ ᱟᱨ ᱚᱨᱥᱚᱝ ᱛᱮ ᱛᱟᱭᱚᱢ ᱨᱮᱱᱟᱜ ᱨᱟᱦᱟ ᱦᱟᱨᱟᱵᱩᱨᱩ ᱞᱮᱱᱠᱷᱟᱱ ᱚᱱᱟ ᱫᱚ ᱚᱵᱷᱤᱥᱨᱩᱛᱤ ᱠᱚ ᱢᱮᱛᱟᱜᱼᱟ᱾ ᱡᱮᱞᱮᱠᱟ ᱨᱟᱠᱷᱤᱭᱟ ᱠᱷᱚᱱ ᱨᱟᱭᱠᱷᱟ ᱥᱮ ᱨᱮᱠᱷᱮ, ᱠᱚᱱᱭᱟ ᱠᱷᱚᱱ ᱠᱚᱭᱱᱟ ᱥᱮ ᱠᱚᱱᱮ᱾ ᱥᱚᱨ ᱥᱚᱝᱜᱚᱛᱤ᱾ ᱞᱟᱦᱟ ᱨᱮᱱᱟᱜ ᱵᱟᱝᱠᱷᱟᱱ ᱛᱟᱭᱚᱢ ᱨᱮᱱᱟᱜ ᱨᱟᱦᱟ ᱟᱲᱟᱝ ᱯᱨᱚᱵᱷᱟᱵᱽ ᱛᱮ ᱟᱹᱲᱟᱹ ᱨᱮ ᱢᱮᱱᱟᱜ ᱛᱟᱞᱟ ᱨᱮᱱᱟᱜ ᱨᱟᱦᱟ ᱟᱲᱟᱝ ᱠᱚᱨᱮᱱᱟᱜ ᱡᱚᱲ ᱦᱩᱭ ᱞᱮᱱᱠᱷᱟᱱ ᱚᱱᱟᱜᱮ ᱥᱚᱨ ᱥᱚᱝᱜᱚᱛᱤ ᱠᱚ ᱢᱮᱛᱟᱜᱼᱟ᱾ ᱡᱮᱞᱮᱠᱟ ᱤᱪᱪᱷᱟ ᱠᱷᱚᱱ ᱤᱪᱪᱷᱮ, ᱠᱷᱩᱲᱟ ᱠᱷᱚᱱ ᱠᱷᱩᱲᱳ᱾ ᱱᱤᱛᱚᱜ ᱫᱚᱵᱚᱱ ᱧᱮᱞᱟ ᱵᱮᱧᱡᱚᱱ ᱫᱷᱚᱱᱤ ᱨᱮᱱᱟᱜ ᱯᱚᱨᱤᱵᱚᱨᱛᱚᱱ ᱥᱮ ᱠᱮᱪᱮᱫ ᱟᱲᱟᱝ ᱟᱹᱨᱩ᱾ ᱵᱮᱧᱡᱚᱱ ᱞᱳᱯ᱾ ᱩᱪᱪᱟᱨᱚᱱ ᱡᱚᱠᱷᱮᱡ ᱟᱹᱲᱟᱹ ᱨᱮᱱᱟᱜ ᱢᱤᱫ ᱵᱟᱨ ᱠᱮᱪᱮᱫ ᱟᱲᱟᱝ ᱩᱴᱷᱟᱹᱣ ᱞᱮᱱᱠᱷᱟᱱ ᱚᱱᱟ ᱫᱚ ᱵᱮᱧᱡᱚᱱ ᱞᱳᱯ ᱦᱩᱭᱩᱜᱼᱟ᱾ ᱡᱮᱞᱮᱠᱟ ᱥᱤᱭᱟᱞᱫᱚᱦᱚ ᱠᱷᱚᱱ ᱥᱤᱭᱟᱞᱫᱟ, ᱯᱷᱟᱞᱜᱩᱱ ᱠᱷᱚᱱ ᱯᱷᱟᱹᱜᱩᱱ, ᱪᱷᱳᱴᱳ ᱠᱟᱠᱟ ᱠᱷᱚᱱ ᱪᱷᱳᱴᱠᱟ᱾ ᱫᱚᱥᱟᱨ ᱫᱚ ᱥᱚᱢᱤᱵᱷᱚᱵᱚᱱ᱾ ᱟᱹᱲᱟᱹ ᱨᱮᱱᱟᱜ ᱯᱟᱥᱟᱯᱟᱥᱤ ᱢᱮᱱᱟᱜ ᱟᱞᱟᱫᱟ ᱠᱮᱪᱮᱫ ᱟᱲᱟᱝ ᱩᱪᱪᱟᱨᱚᱱ ᱥᱩᱵᱤᱫᱷᱟ ᱞᱟᱹᱜᱤᱫ ᱛᱮ ᱢᱤᱫ ᱞᱮᱠᱟ ᱩᱪᱪᱟᱨᱚᱱ ᱞᱮᱱᱠᱷᱟᱱ ᱚᱱᱟᱜᱮ ᱥᱚᱢᱤᱵᱷᱚᱵᱚᱱ᱾ ᱛᱮᱥᱟᱨᱟᱜ ᱫᱚ ᱫᱷᱚᱱᱤ ᱵᱤᱯᱚᱨᱡᱟᱥ᱾ ᱩᱪᱪᱟᱨᱚᱱ ᱡᱚᱠᱷᱮᱡ ᱟᱹᱲᱟᱹ ᱨᱮᱱᱟᱜ ᱟᱲᱟᱝ ᱥᱛᱷᱟᱱ ᱯᱚᱨᱤᱵᱚᱨᱛᱚᱱ ᱞᱮᱱᱠᱷᱟᱱ ᱚᱱᱟ ᱫᱚ ᱫᱷᱚᱱᱤ ᱵᱤᱯᱚᱨᱡᱟᱥ ᱠᱚ ᱢᱮᱛᱟᱜᱼᱟ, ᱡᱮᱞᱮᱠᱟ ᱯᱤᱥᱟᱪ ᱠᱷᱚᱱ ᱯᱤᱪᱟᱥ, ᱨᱤᱠᱥᱟ ᱠᱷᱚᱱ ᱨᱤᱥᱠᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱟᱜ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱥᱟᱹᱜᱩᱱ ᱡᱚᱦᱟᱨ᱾